ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱚᱧᱡᱚᱞᱤ ᱠᱤᱥᱠᱩ᱾ ᱤᱧᱟᱹᱜ ᱯᱳᱭᱞᱳ ᱚᱱᱚᱬᱦᱮ, ᱟᱸᱥ ᱢᱚᱱᱮ᱾ ᱟᱢᱟᱜ ᱠᱟᱨᱫᱷᱟᱹᱱᱤ ᱟᱹᱰᱤ ᱦᱟᱦᱟᱲᱟ᱾ ᱞᱟᱯᱷᱟᱝ ᱢᱚᱦᱤᱢᱟ ᱥᱮᱨᱢᱟ ᱨᱤᱢᱤᱞ ᱦᱚᱵᱚᱨ ᱨᱮ ᱡᱟᱹᱯᱤᱫ ᱥᱟᱱᱟᱭᱤᱧ᱾ ᱟᱢ ᱫᱚ ᱟᱹᱰᱤᱢ ᱢᱚᱦᱟᱱᱟ᱾ ᱟᱢᱟᱜ ᱛᱤ ᱨᱮᱫᱚ ᱤᱯᱤᱞ ᱯᱮᱨᱮᱡ, ᱟᱢᱟᱜ ᱢᱚᱱᱮ ᱡᱤᱣᱤ ᱯᱮᱨᱮᱡ ᱱᱤᱨᱚᱱ᱾ ᱟᱹᱰᱤ ᱢᱚᱡᱽ ᱜᱮ ᱡᱚᱠᱷᱚᱱᱮ ᱦᱚᱭ, ᱥᱟᱠᱟᱢ ᱢᱮᱥᱟ ᱛᱩᱠᱟᱹ ᱵᱮᱱᱟᱣ, ᱩᱵ ᱱᱟᱹᱠᱤᱡ ᱛᱮ ᱦᱟᱹᱨᱭᱟᱹᱲ ᱨᱚᱝ ᱜᱮ, ᱛᱟᱨᱮᱱ ᱨᱮ ᱫᱩᱲᱩᱵ ᱠᱟᱛᱮ ᱛᱤᱱᱟᱹᱜ ᱦᱚᱲ ᱠᱚ ᱨᱚᱲ᱾ ᱡᱚᱠᱷᱚᱱ ᱫᱟᱜ ᱡᱟᱹᱲᱤ ᱟᱲᱟᱝ ᱛᱟᱨᱠᱚ, ᱨᱮᱭᱟᱲ ᱛᱮ ᱨᱟᱹᱥᱠᱟᱹ ᱥᱟᱨᱥᱟ, ᱥᱤᱵᱤᱞ ᱟᱲᱟᱝ ᱛᱮ ᱨᱟᱹᱥᱠᱟᱹ ᱚᱱᱛᱚᱨ ᱢᱚᱱᱮ ᱡᱤᱣᱤ ᱥᱚᱨᱚᱜ ᱯᱟᱛᱟᱞᱚᱜ᱾ ᱡᱟᱸᱜᱟ ᱞᱟᱛᱟᱨ ᱞᱟᱹᱸᱫᱩᱲᱚᱜ ᱧᱤᱫᱟᱹ ᱚᱠᱛᱚ, ᱢᱮᱫ ᱛᱮ ᱵᱷᱳᱨ ᱨᱮᱭᱟᱜ ᱢᱟᱨᱥᱟᱞ᱾ ᱛᱮᱦᱮᱧ ᱦᱚᱸ ᱚᱠᱟᱨᱮᱢ ᱧᱮᱞ ᱧᱟᱢᱟ ᱥᱤᱧ? ᱵᱮᱲᱟ ᱫᱚ ᱚᱠᱟᱨᱮᱢ ᱧᱮᱞ ᱟᱠᱟᱫᱮ? ᱵᱤᱨ ᱵᱩᱨᱩ ᱟᱢᱟᱜ ᱧᱮᱱᱮᱞᱚᱢ ᱠᱚᱭᱚᱜ ᱟᱠᱟᱫᱟᱭ᱾ ᱥᱟᱭ ᱥᱟᱭ ᱰᱟᱹᱨ ᱥᱟᱶ ᱥᱟᱹᱜᱟᱹᱭ ᱛᱮᱭᱟᱨᱚᱜ, ᱦᱟᱱᱟ ᱯᱩᱨᱤ ᱟᱛᱢᱟ ᱥᱮᱸᱜᱮᱞ ᱫᱟᱜ ᱥᱟᱹᱜᱟᱹᱭ ᱪᱤᱱᱛᱟᱹ ᱵᱟᱝ ᱠᱚ ᱠᱚᱨᱟᱣᱟ᱾ ᱟᱢ ᱫᱚᱢ ᱛᱷᱤᱨ ᱠᱚᱜ᱾ ᱟᱞᱮᱭᱟᱜ ᱟᱥᱟ ᱞᱟᱡᱟᱣ ᱥᱟᱺᱜᱤᱧ ᱫᱚᱦᱚᱭ ᱢᱮ᱾ ᱜᱟᱛᱮ ᱥᱟᱶ ᱜᱟᱛᱮ ᱠᱟᱛᱮ ᱛᱟᱦᱮᱱ ᱢᱮ᱾ ᱪᱮᱬᱮ ᱦᱚᱸ ᱟᱢᱨᱮᱱ ᱪᱤᱞᱤ ᱦᱚᱸ ᱵᱟᱝ᱾ ᱨᱩᱣᱟᱹᱲ ᱦᱤᱡᱩᱜ ᱟᱠᱚ ᱚᱠᱛᱮ ᱚᱠᱛᱮ᱾ ᱵᱟᱦᱟ ᱫᱚ ᱟᱢᱟᱜ, ᱵᱟᱦᱟ ᱧᱩᱨᱦᱟᱹ ᱞᱮᱱᱠᱷᱟᱱ ᱛᱤᱥ ᱦᱚᱸ ᱵᱟᱭ ᱨᱩᱣᱟᱹᱲᱚᱜ᱾ ᱟᱢ ᱫᱚ ᱦᱟᱹᱨᱭᱟᱹᱲ ᱫᱷᱟᱹᱨᱛᱤᱢ ᱥᱚᱵᱷᱟᱭ᱾ ᱥᱤᱵᱤᱞ ᱦᱚᱭ ᱟᱢᱟᱜ ᱛᱟᱺᱜᱤᱨᱮ, ᱥᱤᱵᱤᱞ ᱟᱹᱭᱠᱟᱹᱣ ᱵᱷᱟᱵᱽᱱᱟ, ᱥᱤᱵᱤᱞ ᱟᱥᱨᱤᱧ ᱛᱟᱦᱮᱱᱟ ᱛᱟᱺᱜᱤᱨᱮ᱾ ᱟᱢ ᱞᱮᱠᱟᱜᱮ ᱤᱧ ᱫᱚ ᱮᱠᱞᱟ ᱛᱤᱸᱜᱩ ᱥᱟᱱᱟᱧᱟ, ᱟᱸᱥ ᱢᱚᱱᱮ᱾ ᱚᱠᱛᱚᱧ ᱛᱟᱺᱜᱤᱭᱟ, ᱛᱟᱺᱜᱤᱭᱟᱹᱧ, ᱨᱤᱢᱤᱞ ᱵᱷᱤᱛᱤᱨ ᱡᱚᱴᱮᱫ ᱟᱹᱜᱩᱭᱟ᱾ ᱤᱧᱟᱹᱜ ᱫᱚᱥᱟᱨ ᱚᱱᱚᱬᱦᱮ, ᱥᱩᱢᱟᱹᱱ᱾ ᱜᱷᱟᱨᱚᱸᱡᱽ ᱵᱤᱛᱟᱹᱣ ᱵᱤᱫᱟᱹᱞ, ᱟᱭᱳ ᱵᱟᱵᱟ ᱵᱚᱠᱚ ᱵᱚᱭᱦᱟ, ᱦᱟᱥᱟ ᱢᱟᱴᱤ ᱵᱷᱤᱴᱟᱹ ᱠᱷᱟᱹᱛᱤᱨ ᱢᱟᱭᱟᱝ ᱦᱟᱹᱴᱤᱧ ᱥᱟᱹᱜᱟᱹᱭ, ᱮᱛᱠᱟ ᱥᱤᱠᱤᱲ ᱥᱟᱭᱜᱟᱛᱚ, ᱠᱷᱟᱢ ᱜᱷᱩᱱᱴᱤ ᱰᱷᱤᱞᱟᱹᱜ ᱠᱟᱱ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱜᱷᱟᱨᱚᱸᱡᱽ ᱠᱷᱟᱢ ᱠᱷᱩᱱᱴᱤ ᱫᱮ ᱫᱚ ᱥᱩᱢᱟᱹᱱ ᱠᱚᱢ᱾ ᱨᱟᱡᱽᱟᱹᱨᱤ ᱥᱤᱭᱟᱹᱡᱟᱹᱨᱤ ᱡᱳᱨ ᱡᱩᱞᱩᱢ ᱛᱮ ᱢᱟᱹᱱᱢᱤ ᱦᱚᱠ ᱨᱮᱭᱟᱜ ᱟᱹᱭᱫᱟᱹᱨ ᱟᱸᱫᱷᱟ ᱮᱲᱮ ᱪᱟᱵᱟᱜ ᱪᱷᱩᱰᱟᱹᱨᱚᱜ ᱢᱟᱹᱱᱢᱤ ᱵᱚᱱ ᱪᱷᱤᱝ ᱪᱷᱟᱹᱛᱩᱨᱮᱱ ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱨᱟᱡᱽᱟᱹᱨᱤ ᱥᱩᱥᱟᱹᱨᱤᱭᱟᱹ ᱫᱮ ᱫᱚ ᱥᱩᱢᱟᱹᱱ ᱠᱚ᱾ ᱟᱯᱱᱟᱨ ᱡᱟᱹᱛᱤ ᱞᱤᱪᱟᱹᱲᱮ ᱢᱚᱱᱮᱭ ᱵᱟᱯᱞᱟ ᱟᱹᱨᱤ ᱦᱤᱲᱤᱧ, ᱮᱴᱟᱜ ᱡᱟᱹᱛᱤ ᱨᱮ ᱜᱚᱭᱚᱱᱚᱜ ᱠᱟᱱ, ᱥᱟᱶᱛᱟ ᱥᱟᱹᱲᱤᱢ ᱩᱢᱩᱞ ᱠᱷᱚᱱᱮ ᱥᱟᱦᱟᱜ ᱠᱟᱱ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱯᱟᱨᱜᱟᱱᱟ ᱵᱟᱵᱟ ᱫᱮ ᱫᱚ ᱥᱩᱢᱟᱹᱱ ᱠᱚ᱾ ᱨᱟᱭᱨᱤᱛ ᱟᱹᱨᱤᱪᱟᱹᱞᱤ, ᱞᱟᱭᱼᱞᱟᱠᱪᱟᱨ, ᱡᱟᱹᱛ ᱫᱷᱚᱨᱚᱢ ᱛᱟᱞᱚᱢ ᱯᱟᱨᱚᱢᱮᱫ, ᱥᱟᱶᱛᱟ ᱟᱹᱨᱤ, ᱢᱟᱹᱡᱷᱤ ᱟᱹᱨᱤ ᱠᱚ ᱦᱤᱲᱤᱧ, ᱟᱹᱛᱩ ᱢᱚᱬᱮ ᱦᱚᱲ ᱜᱩᱱᱤ ᱜᱩᱨᱤᱵ ᱠᱚᱣᱟᱜ ᱵᱤᱪᱟᱹᱨ ᱵᱟᱠᱚ ᱢᱟᱱᱟᱣᱮᱫ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱢᱟᱹᱡᱷᱤ ᱵᱟᱵᱟ ᱫᱮ ᱫᱚ ᱥᱩᱢᱟᱹᱱ ᱠᱚ᱾ ᱡᱟᱱᱟᱢ ᱯᱟᱹᱨᱥᱤ ᱨᱚᱲ ᱛᱮ ᱞᱟᱡᱟᱜ, ᱡᱟᱱᱟᱢ ᱨᱚᱲ ᱚᱞ ᱛᱮ ᱫᱷᱟᱸᱫᱟᱜ, ᱡᱟᱹᱛᱤ ᱥᱟᱶᱛᱟ ᱩᱛᱱᱟᱹᱣ ᱨᱮ ᱡᱟᱸᱜᱮ ᱠᱚ ᱛᱤᱸᱜᱩᱱ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱯᱟᱹᱨᱥᱤ ᱥᱩᱥᱟᱹᱨᱤᱭᱟᱹ ᱫᱮ ᱫᱚ ᱥᱩᱢᱟᱹᱱ ᱠᱚ᱾ ᱟᱯᱱᱟᱨ ᱵᱮᱱᱟᱣ ᱚᱛ ᱦᱟᱥᱟ, ᱵᱤᱨ ᱵᱩᱨᱩ, ᱱᱟᱹᱭ ᱜᱟᱰᱟ, ᱡᱟᱱᱟᱢ ᱫᱤᱥᱚᱢ ᱩᱡᱟᱹᱲ ᱱᱤᱞᱟᱹᱢᱮᱫ ᱠᱚ ᱵᱟᱹᱭᱨᱤ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱥᱟᱶᱛᱟ ᱥᱩᱥᱟᱹᱨᱤᱭᱟᱹ ᱫᱮ ᱫᱚ ᱥᱩᱢᱟᱹᱱ ᱠᱚ᱾ ᱡᱟᱦᱮᱨ ᱥᱟᱹᱲᱤᱢ ᱦᱚᱸ ᱨᱟᱹᱯᱩᱫᱚᱜ ᱠᱟᱱ, ᱟᱯᱱᱟᱨ ᱨᱮᱱ ᱵᱚᱸᱜᱟ ᱵᱩᱨᱩ ᱫᱮᱵᱟ ᱥᱮᱵᱟ ᱠᱚ ᱫᱮᱭᱟᱭ, ᱢᱚᱱᱫᱤᱨ ᱢᱚᱥᱡᱤᱫ ᱜᱤᱨᱡᱟᱹ ᱠᱚ ᱧᱤᱨᱟᱜ ᱠᱟᱱ, ᱵᱟᱹᱲᱤᱡ ᱱᱤᱥᱟᱹᱱ ᱰᱟᱦᱟᱨ ᱛᱮ ᱰᱟᱨᱦᱟ ᱟᱠᱟ ᱜᱮ ᱢᱮᱱᱟᱜ᱾ ᱚᱠᱛᱚ ᱵᱟᱝ ᱯᱚᱞᱚᱢ ᱠᱟᱛᱮ ᱱᱟᱭᱠᱮ ᱵᱟᱵᱟ ᱫᱮ ᱫᱚ ᱥᱩᱢᱟᱹᱱ ᱠᱚᱢ᱾ ᱡᱩᱢᱤᱫ ᱡᱩᱜᱩᱫ ᱵᱟᱨᱟᱦᱤ ᱛᱮᱵᱚᱱ ᱛᱚᱞ ᱩᱨᱤᱡ, ᱥᱚᱱᱮᱨᱜᱚᱲ ᱥᱟᱶᱛᱟ ᱫᱮᱵᱚᱱ ᱨᱚᱯᱷᱟ ᱨᱩᱣᱟᱹᱲ᱾ ᱤᱧᱟᱹᱜ ᱛᱮᱥᱟᱨ ᱚᱱᱚᱬᱦᱮ, ᱦᱩᱞ᱾ 18 ᱥᱟᱞ 55, 30 ᱡᱩᱱ, ᱟᱥᱟᱲ ᱵᱚᱸᱜᱟ᱾ ᱫᱩᱞ ᱫᱩᱞᱟᱹᱜ ᱦᱩᱞ ᱥᱟᱠᱣᱟ, ᱨᱤᱲᱤᱢ ᱨᱤᱲᱤᱢ ᱥᱟᱰᱮ ᱠᱟᱱ ᱴᱟᱢᱟᱠ, ᱵᱷᱚᱜᱽᱱᱟᱰᱤᱦᱤ ᱞᱟᱹᱲᱦᱟᱹᱭ ᱴᱟᱺᱰᱤ ᱠᱷᱚᱱ ᱛᱟᱨᱠᱚ ᱨᱟᱠᱟᱵ ᱠᱟᱱ ᱴᱟᱲᱟᱝ ᱴᱟᱲᱟᱝ᱾ ᱦᱩᱞ, ᱦᱩᱞ, ᱦᱩᱞ᱾ ᱵᱤᱱ ᱥᱟᱰᱮ ᱛᱮ ᱨᱤᱢᱤᱞ ᱦᱩᱰᱩᱨ, ᱵᱤᱡᱽᱞᱤ ᱢᱟᱞᱠᱟᱣ ᱡᱷᱟᱠ ᱡᱷᱟᱠ, ᱥᱮᱨᱢᱟ ᱥᱟᱹᱲᱤᱢ ᱦᱮᱸᱫᱮ ᱨᱤᱢᱤᱞ, ᱥᱮᱸᱜᱮᱞ ᱡᱟᱹᱲᱤ ᱫᱟᱜ ᱡᱷᱚᱢᱚᱨ ᱡᱷᱚᱢᱚᱨ, ᱢᱟᱭᱟᱝ ᱛᱮ ᱞᱟᱞᱮ ᱪᱟᱯᱮ᱾ ᱫᱩᱸᱜᱩᱨ ᱫᱩᱸᱜᱩᱨ ᱡᱩᱞᱩᱜ ᱦᱩᱞ ᱥᱮᱸᱜᱮᱞ, ᱪᱟᱹᱨᱤᱭᱟᱹ ᱠᱚᱱ ᱜᱚᱴᱟ ᱵᱤᱦᱟᱨ, ᱵᱮᱝᱜᱚᱞ, ᱟᱥᱟᱢ, ᱩᱲᱤᱥᱥᱟ, ᱪᱷᱤᱛᱤᱨ ᱵᱤᱛᱤᱨ ᱮᱱᱟ ᱥᱚᱱᱮᱨ ᱜᱷᱟᱨᱚᱸᱡᱽ᱾ ᱦᱟᱲᱟᱢ ᱵᱩᱰᱷᱤ ᱜᱤᱫᱟᱹᱨ ᱯᱤᱫᱟᱹᱨ ᱠᱷᱟᱹᱞᱤ ᱮᱱᱟ ᱟᱭᱳ ᱠᱚᱞᱮ ᱠᱩᱠᱷᱤ᱾ ᱛᱤᱨᱞᱟᱹ ᱵᱷᱚᱨᱚᱢ ᱱᱟᱥᱟᱣ ᱮᱱᱟ, ᱫᱷᱚᱨᱚᱢ ᱫᱷᱟᱥᱟᱣ ᱮᱱ, ᱟᱹᱫᱤᱢ ᱡᱟᱹᱛᱤ ᱛᱟᱢᱟᱢ ᱟᱞᱟᱭ ᱞᱮᱫᱟ ᱠᱚ ᱡᱤᱣᱤ᱾ ᱦᱤᱰᱤᱨ ᱦᱤᱰᱤᱨ ᱢᱮᱫ ᱫᱟᱜ ᱡᱚᱨᱚ, ᱦᱩᱨᱩᱢᱮ ᱰᱤᱜᱤᱨ ᱡᱤᱣᱤ ᱞᱚ᱾ ᱢᱮᱫ ᱛᱟᱦᱮᱱ ᱛᱩᱞᱩᱡ ᱵᱟᱵᱚᱱ ᱛᱟᱦᱮᱱ ᱠᱟᱲᱟ ᱢᱟᱹᱱᱢᱤ᱾ ᱯᱷᱩᱨᱜᱟᱹᱞ ᱨᱮᱱᱟᱜ ᱱᱟᱜᱟᱢ ᱨᱮ ᱟᱯᱱᱟᱨ ᱡᱟᱹᱛᱤ ᱚᱛ ᱦᱟᱥᱟ, ᱵᱷᱤᱴᱟᱹᱢᱟᱹᱴᱤ, ᱵᱤᱨ ᱵᱩᱨᱩ, ᱱᱟᱹᱭ ᱜᱟᱰᱟ, ᱰᱟᱹᱦᱤ ᱰᱩᱝᱨᱤ, ᱦᱚᱠ ᱟᱹᱭᱫᱟᱹᱨ ᱵᱚᱱ ᱦᱟᱢᱮᱴ᱾ ᱡᱩᱢᱤᱫ ᱡᱩᱜᱩᱫ ᱠᱟᱛᱮ ᱠᱨᱤᱭᱟᱹ ᱵᱚᱱ ᱟᱛᱟᱝ᱾ ᱞᱟᱹᱲᱦᱟᱹᱭ ᱨᱮᱱᱟᱜ ᱦᱤᱯᱤᱲ ᱪᱤᱨ ᱵᱚᱱ ᱚᱴᱟᱝ᱾ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱚ, ᱵᱟᱵᱟ ᱛᱤᱞᱠᱟᱹ, ᱵᱤᱨ ᱵᱟᱹᱡᱟᱹᱞ, ᱵᱤᱨ ᱵᱟᱱᱴᱟ ᱦᱩᱞᱜᱟᱹᱨᱤᱭᱟᱹ ᱠᱚᱣᱟᱜ ᱠᱩᱠᱢᱩ ᱵᱚᱱ ᱥᱟᱹᱨᱤ᱾ ᱨᱟᱡᱽ ᱟᱵᱚᱱ, ᱟᱵᱚᱣᱟᱜ ᱫᱤᱥᱚᱢ ᱵᱚᱱ ᱡᱟᱹᱨᱤ᱾ ᱯᱩᱸᱰ ᱦᱟᱨᱛᱟ ᱤᱝᱨᱮᱡᱽ ᱥᱤᱯᱟᱹᱦᱤ, ᱞᱟᱞᱚᱪᱤᱭᱟᱹ ᱥᱤᱵᱩᱲᱤᱭᱟᱹ, ᱯᱟᱹᱯᱤ, ᱮᱲᱮ ᱵᱷᱩᱲᱩᱡ ᱟᱹᱨᱤ ᱵᱟᱝ ᱵᱚᱱ ᱵᱟᱛᱟᱣᱟ᱾ ᱦᱩᱞᱜᱟᱹᱨᱤᱭᱟᱹ ᱠᱚᱣᱟᱜ ᱡᱟᱦᱟᱸ ᱢᱟᱭᱟᱢ ᱞᱤᱸᱜᱤᱱ ᱠᱟᱱ ᱦᱚᱲᱢᱚ ᱨᱮ ᱟᱜᱼᱥᱟᱨ, ᱠᱟᱹᱯᱤ, ᱛᱟᱲᱣᱟᱨᱤ, ᱛᱮᱨᱟᱝ ᱫᱚ ᱵᱟᱹᱭᱨᱤ ᱵᱤᱨᱩᱫ ᱵᱟᱵᱚᱱ ᱯᱟᱹᱪᱟᱹᱜᱼᱟ ᱛᱟᱭᱚᱢ᱾ ᱫᱚᱲᱦᱟ ᱡᱩᱜᱩᱫ ᱡᱩᱢᱤᱫ ᱪᱤᱨ ᱵᱚᱱ ᱚᱴᱟᱝ᱾ ᱟᱛᱳ ᱟᱛᱳ, ᱚᱲᱟᱜ ᱚᱲᱟᱜ ᱥᱟᱨᱡᱚᱢ ᱜᱤᱨᱟᱹ ᱵᱚᱱ ᱟᱥᱮᱱᱟ᱾ ᱡᱩᱸᱰᱤᱜ ᱥᱮᱸᱜᱮᱞ ᱵᱤᱨ ᱵᱩᱨᱩ ᱨᱮ ᱵᱟᱵᱚᱱ ᱡᱩᱞ ᱚᱪᱚᱣᱟᱜᱼᱟ᱾ ᱟᱛᱳ ᱴᱚᱞᱟ ᱩᱡᱟᱹᱲ ᱠᱟᱛᱮ ᱠᱚᱞ ᱠᱟᱨᱠᱷᱟᱱᱟ ᱵᱟᱵᱚᱱ ᱵᱮᱱᱟᱣ ᱚᱪᱚᱣᱟᱜᱼᱟ᱾ ᱢᱟᱨᱟᱝ ᱵᱩᱨᱩ ᱡᱟᱦᱮᱨ ᱜᱟᱲ ᱵᱟᱝᱵᱚᱱ ᱱᱤᱞᱟᱹᱢ ᱦᱚᱪᱚᱣᱟᱜᱼᱟ᱾ ᱨᱚᱯᱷᱟᱭ ᱫᱚᱦᱚᱭᱟᱵᱚᱱ ᱦᱟᱯᱲᱟᱢ ᱠᱚᱣᱟᱜ ᱫᱷᱚᱨᱚᱢ ᱜᱟᱲ, ᱞᱚ ᱵᱤᱨ, ᱞᱚ ᱢᱚᱦᱚᱞ, ᱥᱩᱛᱟᱹᱱ ᱴᱟᱺᱰᱤ, ᱡᱟᱦᱟᱸ ᱜᱟᱲ ᱨᱮᱱ ᱦᱟᱯᱮᱱ ᱨᱮᱱ ᱯᱚᱯᱚᱝᱲᱟᱭ ᱨᱟᱡᱽ᱾ ᱤᱧᱟᱹᱜ ᱯᱩᱱᱟᱜ ᱚᱱᱚᱬᱦᱮ, ᱦᱤᱡᱩᱜ ᱟᱥᱛᱮ᱾ ᱥᱮᱨᱢᱟ ᱨᱤᱢᱤᱞ ᱨᱟᱛᱟᱝ ᱵᱩᱨᱩ ᱠᱷᱚᱱ ᱚᱛ ᱢᱩᱪᱟᱹᱫ ᱥᱮᱨᱢᱟ ᱢᱩᱪᱟᱹᱫ ᱦᱤᱡᱩᱜ ᱟᱥᱛᱮ᱾ ᱵᱤᱪᱷᱚᱠ ᱢᱚᱱᱮ ᱡᱤᱣᱤ ᱩᱞᱟᱹᱴ ᱠᱟᱪᱷᱟᱲᱚ, ᱥᱤᱸᱫᱩᱨ ᱥᱟᱹᱲᱤ ᱛᱮ ᱜᱟᱵᱟᱣ ᱠᱟᱛᱮ, ᱜᱷᱟᱱᱮ ᱯᱩᱸᱰ ᱜᱷᱟᱱᱮ ᱦᱮᱸᱫᱮ, ᱦᱤᱫᱚᱭ ᱨᱮᱱᱟᱜ ᱡᱩᱞᱩᱜ ᱥᱮᱸᱜᱮᱞ ᱨᱟᱲᱮᱡᱚᱜ ᱟᱥᱛᱮ᱾ ᱛᱟᱹᱠᱤᱡ ᱛᱟᱯᱟᱠᱤᱡ ᱪᱷᱤᱱ ᱪᱷᱟᱹᱛᱩᱨᱚᱜ, ᱫᱷᱟᱹᱨᱛᱤ ᱦᱟᱥᱟ ᱯᱚᱥᱟᱜ ᱜᱚᱫᱚᱜ᱾ ᱛᱤᱱᱟᱹᱜ ᱡᱩᱜᱽ ᱛᱟᱺᱜᱤ ᱨᱮ ᱛᱟᱦᱮᱸ ᱠᱟᱛᱮ, ᱜᱟᱨᱡᱟᱣ ᱟᱛᱮ ᱢᱟᱰᱨᱟ, ᱦᱩᱰᱩᱨ ᱵᱤᱡᱽᱞᱤ ᱥᱟᱶᱮ ᱢᱟᱞᱠᱟᱣ ᱵᱟᱰᱟᱭᱟ᱾ ᱟᱫᱚ ᱵᱟᱝ, ᱵᱟᱝ ᱥᱟᱦᱟᱜᱼᱟ᱾ ᱟᱢᱟᱵᱟᱹᱥᱭᱟᱹ ᱧᱩᱛᱟᱹᱛ ᱫᱷᱟᱹᱨᱛᱤ, ᱯᱩᱵ ᱯᱚᱪᱷᱤᱢ, ᱩᱛᱛᱚᱨ ᱫᱚᱠᱠᱷᱤᱱ, ᱦᱤᱥᱤᱫ ᱦᱚᱭᱛᱮ ᱵᱟᱹᱭᱨᱤ ᱵᱤᱨᱩᱫᱮ ᱜᱟᱨᱡᱟᱣ, ᱱᱤᱨᱟᱹᱭ ᱫᱷᱟᱹᱥᱩᱲᱚᱜ, ᱞᱟᱹᱸᱫᱩᱲ ᱧᱩᱨᱦᱟᱹᱜᱼᱟ, ᱦᱚᱭ ᱵᱟᱱᱰᱳ ᱜᱩᱨᱞᱟᱹᱣ ᱨᱟᱠᱟᱵᱚᱜ, ᱵᱟᱭ ᱛᱟᱺᱜᱤᱭᱟ ᱦᱤᱡᱩᱜ ᱟᱥᱛᱮ᱾ ᱦᱩᱞᱟᱹᱥ ᱢᱚᱱᱮ ᱡᱤᱣᱤ ᱵᱟᱧᱪᱟᱣ ᱟᱥᱛᱮ, ᱠᱟᱹᱣᱨᱟᱹᱣ, ᱠᱟᱹᱣᱨᱟᱹᱣ, ᱱᱤᱨᱟᱹᱭ, ᱱᱤᱨᱟᱹᱭ, ᱱᱤᱨᱟᱹᱭ᱾ ᱤᱧᱟᱹᱜ ᱢᱚᱬᱮᱭᱟᱱᱟᱜ ᱚᱱᱚᱬᱦᱮ, ᱛᱤᱥ ᱤᱧᱤᱧ ᱥᱮᱱ ᱫᱟᱲᱮᱭᱟᱜᱼᱟ? ᱛᱤᱥᱤᱧ ᱥᱮᱱ ᱫᱟᱲᱮᱭᱟᱜᱼᱟ? ᱦᱤᱲ ᱦᱤᱲᱤᱭᱟᱹ ᱦᱤᱦᱤᱲᱤ, ᱯᱤᱲ ᱯᱤᱲᱤᱭᱟᱹ ᱯᱤᱯᱤᱲᱤ, ᱥᱤᱨᱡᱚᱱᱤᱭᱟᱹᱣᱟᱜ ᱦᱟᱦᱟᱲᱟᱜ ᱥᱤᱨᱡᱚᱱ, ᱫᱷᱟᱹᱨᱛᱤ ᱟᱭᱳᱣᱟᱜ ᱠᱚᱞᱮ ᱨᱮ ᱢᱟᱱᱣᱟ ᱡᱟᱱᱟᱢ ᱴᱷᱟᱶ᱾ ᱛᱤᱱᱟᱹᱜ ᱱᱤᱨᱚᱲ ᱞᱮᱞᱮᱜᱮᱡ ᱫᱷᱟᱹᱨᱛᱤ ᱯᱩᱨᱤ, ᱵᱤᱨ ᱵᱩᱨᱩ, ᱫᱟᱨᱮ ᱱᱟᱹᱲᱤ, ᱵᱩᱨᱩ ᱡᱷᱟᱨᱱᱟ, ᱢᱚᱧᱪᱚᱯᱩᱨᱤ ᱥᱚᱵᱷᱟ ᱟᱠᱟᱫ ᱦᱟᱹᱨᱭᱟᱹᱲ ᱜᱮ᱾ ᱛᱤᱥᱤᱧ ᱥᱮᱱ ᱫᱟᱲᱮᱭᱟᱜᱼᱟ? ᱠᱷᱚᱡᱽ ᱠᱟᱢᱟᱱ ᱨᱮᱠᱚ ᱠᱷᱚᱡᱽ ᱞᱮᱱ, ᱦᱟᱨᱟ ᱨᱟᱛᱟ ᱵᱩᱨᱩ ᱨᱮᱠᱚ ᱦᱟᱨᱟ ᱵᱩᱨᱩ ᱞᱮᱱ, ᱥᱟᱥᱟᱝ ᱵᱮᱲᱟ ᱨᱮ ᱡᱟᱹᱛᱤ ᱠᱚ ᱵᱤᱠᱟᱹᱣ ᱞᱮᱫ, ᱥᱩᱞᱩᱠ ᱱᱤᱨᱟᱹᱭ ᱱᱤᱥᱟᱹᱱ ᱫᱟᱨᱟᱭ, ᱠᱟᱲᱟᱝ ᱧᱩᱛᱟᱹᱛ ᱨᱮ ᱪᱟᱸᱫᱚ ᱤᱯᱤᱞ ᱮᱸᱜᱮᱞ ᱟᱦᱟᱞᱟ, ᱠᱩᱱᱟᱹᱢᱤ ᱛᱮᱨᱫᱮᱡ ᱞᱮᱠᱟ ᱰᱤᱜᱽᱰᱤᱜᱮ ᱢᱟᱨᱥᱟᱞ᱾ ᱛᱤᱥᱤᱧ ᱥᱮᱱ ᱫᱟᱲᱮᱭᱟᱜᱼᱟ? ᱯᱮᱴᱮᱨ ᱵᱟᱲᱮ ᱵᱩᱴᱟᱹ ᱨᱮ ᱠᱟᱛᱷᱟ ᱠᱚ ᱟᱸᱜᱚᱪ, ᱠᱷᱚᱫᱮ ᱢᱟᱛᱠᱚᱢ ᱵᱩᱴᱟᱹ ᱨᱮ ᱠᱟᱛᱷᱟ ᱠᱚ ᱠᱷᱚᱫᱟᱭ, ᱮᱨᱮ ᱟᱛᱱᱟᱜ ᱵᱩᱴᱟᱹ ᱨᱮ ᱠᱟᱛᱷᱟ ᱠᱚ ᱡᱟᱣᱨᱟᱭ, ᱞᱮᱯᱮᱡ ᱛᱮᱨᱮᱞ ᱵᱩᱴᱟᱹ ᱨᱮ ᱠᱟᱛᱷᱟ ᱠᱚ ᱩᱪᱷᱟᱹᱱ, ᱥᱟᱹᱨᱤ ᱥᱟᱨᱡᱚᱢ ᱵᱩᱴᱟᱹ ᱨᱮ ᱥᱟᱹᱨᱤ ᱩᱛᱟᱹᱨ ᱠᱟᱛᱷᱟ ᱠᱚ ᱥᱟᱹᱨᱤᱭᱟ᱾ ᱛᱤᱥᱤᱧ ᱥᱮᱱ ᱫᱟᱲᱮᱭᱟᱜᱼᱟ? ᱪᱟᱹᱭ ᱪᱟᱢᱯᱟ ᱵᱟᱫᱚᱞᱤ ᱠᱚᱭᱰᱟ ᱜᱟᱲ ᱨᱮ ᱥᱚᱱᱮᱨ ᱜᱷᱟᱨᱮᱸᱡᱽ ᱠᱚ ᱵᱤᱛᱟᱹᱣ, ᱥᱚᱛ ᱡᱩᱜᱽ ᱥᱚᱱᱟ ᱫᱤᱥᱚᱢ, ᱵᱟᱝᱜᱮ ᱥᱤᱛᱩᱝ, ᱵᱟᱝᱜᱮ ᱨᱟᱵᱟᱝᱟ, ᱡᱟᱹᱯᱩᱫ ᱟᱨ ᱱᱤᱨᱚᱱ ᱜᱮᱭ ᱫᱟᱨᱟᱭᱟ, ᱦᱮᱢᱟᱞ ᱟᱨ ᱦᱟᱣᱮᱫ ᱜᱮᱭ ᱡᱤᱭᱟᱹᱲᱚᱜ᱾ ᱛᱤᱥᱤᱧ ᱥᱮᱱ ᱫᱟᱲᱮᱭᱟᱜᱼᱟ? ᱠᱷᱟᱸᱰᱮᱨᱟ ᱥᱩᱲᱩ ᱠᱩᱡ ᱵᱤᱨ, ᱡᱟᱹ ᱨᱮᱭᱟᱜ ᱥᱟᱡᱟᱣᱱᱟ, ᱵᱤᱨ ᱵᱩᱨᱩ ᱫᱟᱨᱮ ᱱᱟᱹᱲᱤ ᱡᱤᱭᱟᱹᱲ ᱦᱟᱹᱨᱭᱟᱹᱲ ᱜᱮ, ᱵᱟᱝᱜᱮ ᱞᱚ ᱟᱛᱟᱨᱚᱜ, ᱵᱟᱝᱜᱮ ᱩᱡᱟᱹᱲ ᱱᱤᱞᱟᱹᱢᱚᱜ᱾ ᱛᱤᱥᱤᱧ ᱥᱮᱱ ᱫᱟᱲᱮᱭᱟᱜᱼᱟ? ᱮᱭᱟᱭ ᱥᱟᱹᱢᱩᱫ, ᱮᱭᱟᱭ ᱨᱟᱡᱽᱜᱟᱲ, ᱡᱟᱱᱟᱢ ᱫᱤᱥᱚᱢ ᱢᱮᱲᱦᱮᱫ ᱥᱤᱠᱲᱤ ᱛᱮ ᱞᱮᱞᱮᱜᱮᱡ ᱢᱚᱧᱪᱚᱯᱩᱨᱤ ᱠᱚ ᱥᱮᱯᱮᱧ ᱫᱚᱦᱚ ᱟᱠᱟᱫᱟ᱾ ᱛᱤᱥᱤᱧ ᱥᱮᱱ ᱫᱟᱲᱮᱭᱟᱜᱼᱟ? ᱤᱧᱟᱹᱜ ᱛᱩᱨᱩᱭᱟᱜ ᱚᱱᱚᱬᱦᱮ, ᱤᱧ ᱜᱮ ᱩᱱᱤ ᱛᱤᱨᱞᱟᱹ᱾ ᱤᱧ ᱤᱧ ᱜᱮ ᱩᱱᱤ ᱛᱤᱨᱞᱟᱹ, ᱥᱤᱨᱡᱚᱱ ᱨᱮᱭᱟᱜ ᱱᱟᱜᱟᱢ ᱠᱷᱚᱱ ᱤᱧ ᱫᱚ ᱱᱤᱫᱷᱟᱹᱱ, ᱦᱚᱲᱢᱚ ᱥᱟᱢᱟᱝ ᱠᱟᱛᱮ ᱵᱚᱛᱚᱨ ᱵᱮᱡᱟᱨ ᱦᱩᱭᱩᱜ᱾ ᱮᱱᱛᱮ ᱨᱮᱦᱚᱸ ᱢᱚᱱᱮ ᱵᱷᱟᱹᱞᱟᱹᱭ ᱞᱟᱹᱜᱤᱫ ᱵᱚᱛᱚᱨ ᱢᱮᱥᱟ ᱢᱩᱞᱩᱡ ᱞᱟᱸᱫᱟ ᱟᱢᱟᱜ ᱥᱟᱢᱟᱝ ᱨᱮ ᱯᱷᱩᱴᱟᱹᱣ ᱦᱩᱭᱩᱜ᱾ ᱤᱧ ᱜᱮ ᱩᱱᱤ ᱛᱤᱨᱞᱟᱹ, ᱦᱟᱯᱲᱟᱜ ᱱᱟᱹᱭ ᱨᱮᱭᱟᱜ ᱰᱷᱚᱸᱜᱟ ᱛᱮ ᱢᱤᱫ ᱴᱤᱰᱟᱹᱜ ᱥᱤᱸᱫᱩᱨ ᱞᱟᱹᱜᱤᱫ ᱵᱟᱦᱟᱣ ᱥᱮᱱ ᱞᱤᱱᱟᱹᱧ ᱟᱢ ᱴᱷᱮᱱ᱾ ᱥᱚᱛ ᱪᱚᱨᱤᱛ ᱨᱮᱱᱟᱜ ᱥᱮᱸᱜᱮᱞ ᱵᱤᱰᱟᱹᱣ ᱮᱢ ᱦᱩᱭ ᱞᱮᱱ, ᱪᱮᱫᱟᱜ ᱥᱮ ᱤᱧ ᱫᱚ ᱩᱱᱤ ᱛᱤᱨᱞᱟᱹ᱾ ᱤᱧ ᱫᱚ ᱩᱱᱤ ᱛᱤᱨᱞᱟᱹ, ᱦᱟᱥᱟ ᱢᱟᱹᱴᱤ ᱵᱷᱤᱴᱟᱹ ᱠᱷᱟᱹᱛᱤᱨ ᱵᱟᱹᱭᱨᱤ ᱵᱤᱨᱩᱫ ᱦᱟᱹᱛᱭᱟᱹᱨ ᱥᱟᱵ ᱞᱮᱫ, ᱢᱟᱭᱟᱝ ᱤᱧ ᱞᱤᱸᱜᱤ ᱞᱮᱫ, ᱮᱱᱛᱮ ᱨᱮᱦᱚᱸ ᱯᱷᱩᱨᱜᱟᱹᱞ ᱫᱤᱥᱚᱢ ᱨᱮ ᱤᱧᱟᱹᱜ ᱢᱟᱹᱱ ᱵᱟᱹᱱᱩᱜ ᱛᱤᱧ, ᱯᱷᱩᱨᱜᱟᱹᱞ ᱟᱹᱣᱨᱤᱧ ᱧᱟᱢ᱾ ᱤᱧ ᱜᱮ ᱩᱱᱤ ᱛᱤᱨᱞᱟᱹ, ᱦᱚᱲᱢᱚ ᱫᱟᱯᱟᱞᱚᱜ ᱩᱡᱟᱹᱲᱚᱜ ᱛᱤᱧ ᱟᱢᱟᱜ ᱢᱮᱫ ᱥᱟᱢᱟᱝ ᱨᱮ ᱠᱤᱠᱤᱭᱟᱹᱣ ᱟᱛᱮ ᱤᱧ ᱜᱟᱨᱡᱟᱣ ᱞᱮᱱ᱾ ᱤᱧ ᱫᱚ ᱩᱱᱤ ᱛᱤᱨᱞᱟᱹ, ᱰᱤᱜᱽ ᱰᱤᱜᱽ ᱡᱩᱞᱩᱜ ᱟᱱ ᱵᱟᱹᱛᱤ, ᱟᱭᱳ ᱠᱩᱠᱷᱤ 10 ᱪᱟᱸᱫᱚ 10 ᱢᱟᱦᱟ ᱱᱤᱨᱟᱹᱥ ᱛᱮ, ᱚᱱᱛᱚᱨ ᱠᱮᱪᱟᱜᱚᱜ, ᱥᱟᱦᱚᱥ ᱵᱟᱝ ᱥᱟᱦᱟᱣ ᱦᱟᱹᱥᱩ, ᱡᱮᱜᱮᱛ ᱫᱷᱟᱹᱨᱛᱤ ᱨᱮ ᱯᱚᱴᱠᱚᱡ ᱞᱮᱫ᱾ ᱤᱧ ᱫᱚ ᱩᱱᱤ ᱛᱤᱨᱞᱟᱹ, ᱛᱤᱱᱟᱹᱜ ᱧᱤᱫᱟᱹ ᱛᱟᱺᱜᱤ ᱨᱮ ᱛᱟᱦᱮᱸ ᱠᱟᱛᱮ ᱤᱧᱟᱹᱜ ᱱᱤᱨᱟᱹᱭ ᱦᱚᱲᱢᱚ ᱟᱢᱜᱤᱧ ᱟᱞᱟᱭᱟᱫ ᱢᱮ᱾ ᱟᱢᱟᱜ ᱠᱩᱥᱤ ᱨᱟᱹᱥᱠᱟᱹ ᱠᱷᱟᱹᱛᱤᱨ ᱥᱮᱛᱟᱜ ᱵᱮᱲ, ᱟᱹᱭᱩᱵ ᱵᱮᱲ, ᱧᱤᱫᱟᱹ ᱵᱮᱲ ᱱᱟᱱᱟ ᱦᱩᱱᱟᱹᱨ ᱥᱤᱸᱜᱟᱹᱨ ᱛᱮ ᱥᱟᱡᱟᱣ ᱠᱟᱛᱮ ᱤᱧ ᱛᱟᱦᱮᱱ᱾ ᱤᱧ ᱫᱚ ᱩᱱᱤ ᱛᱤᱨᱞᱟᱹ, ᱫᱤᱱ ᱫᱤᱱᱟᱹᱢ ᱤᱧᱟᱹᱜ ᱠᱟᱹᱦᱱᱤ ᱠᱟᱜᱚᱡᱽ ᱥᱟᱠᱟᱢ ᱪᱮᱛᱟᱱ ᱵᱷᱚᱨᱚᱢ ᱱᱟᱥᱟᱣ ᱢᱮᱱᱛᱮ ᱜᱟᱨᱚ, ᱵᱟᱞᱮ ᱵᱮᱠᱮᱨ ᱠᱷᱚᱱ ᱟᱹᱣᱨᱤ ᱜᱩᱡᱩᱜ ᱦᱟᱹᱵᱤᱡ ᱟᱢᱟᱜ ᱩᱯᱨᱩᱢ ᱛᱮ, ᱟᱢᱟᱜ ᱯᱟᱹᱨᱥᱤ ᱛᱮ ᱡᱤᱣᱤ ᱟᱞᱟᱭ ᱦᱩᱭᱩᱜ ᱛᱤᱧ, ᱮᱱᱛᱮ ᱨᱮᱦᱚᱸ ᱵᱟᱢ ᱵᱩᱡᱷᱟᱹᱣ ᱞᱤᱫᱤᱧ᱾ ᱤᱧ ᱫᱚ ᱩᱱᱤ ᱛᱤᱨᱞᱟᱹ, ᱮᱦᱚ ᱮᱦᱚ ᱥᱟᱶᱛᱟ ᱥᱚᱢᱟᱡᱽ ᱨᱮᱱ ᱢᱟᱱᱚᱛᱟᱱ ᱦᱚᱲ ᱠᱚ, ᱤᱧ ᱫᱚ ᱢᱟᱹᱱ ᱤᱢᱟᱹᱧ ᱯᱮ, ᱥᱚᱱᱢᱟᱱ ᱤᱢᱟᱹᱧ ᱯᱮ, ᱟᱫᱚ ᱤᱧ ᱫᱚ ᱩᱠᱩ ᱨᱮᱫᱚ ᱟᱞᱚᱯᱮ ᱫᱚᱦᱚᱧ᱾ ᱤᱧ ᱫᱚ ᱩᱱᱤ ᱛᱤᱨᱞᱟᱹ, ᱤᱧ ᱜᱮ ᱟᱯᱮᱨᱮᱱ ᱟᱭᱳ, ᱤᱧ ᱜᱮ ᱟᱯᱮᱨᱮᱱ ᱢᱟᱹᱭ ᱫᱟᱹᱭ, ᱤᱧ ᱜᱮ ᱟᱯᱮᱨᱮᱱ ᱵᱟᱹᱦᱩᱲᱤᱭᱟᱹ᱾ ᱫᱮᱵᱤ ᱨᱩᱯ ᱛᱮᱯᱮ ᱵᱮᱸᱜᱮᱫ ᱤᱧ, ᱮᱱᱛᱮ ᱨᱮᱦᱚᱸ ᱪᱮᱫᱟᱜ ᱥᱟᱶᱛᱟ ᱛᱟᱞᱟᱨᱮ ᱨᱚᱰᱚᱡ ᱠᱚᱪᱞᱚᱱ ᱥᱟᱦᱟᱣ ᱦᱩᱭᱩᱜ? ᱤᱧ ᱫᱚ ᱩᱱᱤ ᱛᱤᱨᱞᱟᱹ, ᱤᱧ ᱫᱚ ᱩᱱᱤ ᱛᱤᱨᱞᱟᱹ᱾ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱚᱧᱡᱚᱞᱤ ᱠᱤᱥᱠᱩ᱾